ᱠᱩᱨᱩᱢᱩᱴᱩ ᱛᱮ ᱱᱚᱣᱟ ᱥᱚᱥᱚ ᱡᱚᱧ ᱛᱤᱭᱟᱹᱜ ᱠᱟᱫᱟ᱾ ᱜᱮ ᱵᱟᱹᱵᱩ, ᱠᱷᱮᱛ ᱢᱮᱱᱟᱜ ᱛᱟᱞᱮᱭᱟ᱾ ᱠᱷᱮᱛ ᱢᱮᱱᱟᱜ ᱛᱟᱯᱮ ᱜᱮᱭᱟ? ᱦᱮᱸ, ᱢᱮᱱᱟᱜ ᱜᱮᱭᱟ᱾ ᱞᱟᱦᱟ ᱛᱮᱫᱚ ᱧᱤᱫᱟᱹ ᱡᱩᱞᱩᱜ ᱠᱟᱱ ᱛᱟᱦᱮᱸᱫ, ᱫᱤᱱ ᱨᱮᱫᱚ ᱵᱟᱝ᱾ ᱟᱫᱚ ᱱᱤᱛᱚᱜ ᱢᱟ, ᱱᱤᱛᱚᱜ ᱫᱚ ᱩᱞᱴᱟᱹᱣ ᱮᱱᱟ, ᱱᱤᱛᱚᱜ ᱢᱟ᱾ ᱡᱚᱦᱟᱨ ᱜᱮ, ᱤᱧ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱞ ᱠᱟᱱᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱡᱟᱣ ᱫᱤᱱ ᱞᱮᱠᱟ ᱛᱮᱦᱮᱧ ᱦᱚᱸ ᱢᱤᱫᱴᱟᱝ ᱟᱛᱳ ᱨᱤᱧ ᱥᱮᱴᱮᱨ ᱠᱟᱱᱟ ᱟᱨ ᱵᱩᱨᱩ ᱪᱚᱴ ᱨᱮᱭᱟᱜ ᱟᱛᱳ ᱠᱟᱱᱟ᱾ ᱤᱧ ᱢᱟ ᱟᱯᱮ ᱥᱟᱱᱟᱢ ᱠᱚᱯᱮ ᱵᱟᱲᱟᱭ ᱜᱮᱭᱟ, ᱵᱩᱨᱩ ᱪᱚᱴ ᱨᱮᱜᱮᱧ ᱫᱟᱬᱟ ᱵᱟᱲᱟᱭ᱾ ᱛᱚ ᱛᱮᱦᱮᱧ ᱦᱚᱸ ᱢᱤᱫᱴᱟᱝ ᱠᱟᱹᱢᱤ ᱡᱟᱹᱨᱩᱲᱤᱧ ᱦᱮᱡ ᱠᱟᱱᱟ ᱱᱚᱣᱟ ᱟᱛᱳ ᱨᱮ᱾ ᱟᱨ ᱱᱚᱰᱮ ᱢᱤᱫᱴᱟᱝ ᱥᱟᱨᱵᱷᱮ ᱪᱟᱞᱟᱜ ᱠᱟᱱᱟ, ᱛᱚ ᱚᱱᱟ ᱥᱟᱨᱵᱷᱮ ᱠᱚᱢᱯᱞᱤᱴ ᱞᱟᱹᱜᱤᱫ ᱤᱧ ᱦᱮᱡ ᱠᱟᱱᱟ᱾ ᱦᱚᱞᱟᱧ ᱦᱮᱡ ᱞᱮᱱᱟ, ᱦᱚᱞᱟ ᱚᱲᱟᱜ ᱨᱮ ᱦᱚᱲ ᱠᱚ ᱵᱟᱝ ᱠᱚ ᱛᱟᱦᱮᱸ ᱞᱮᱱᱟ, ᱛᱚ ᱛᱮᱦᱮᱧ ᱦᱮᱡ ᱠᱟᱱᱟ ᱟᱨᱦᱚᱸ᱾ ᱟᱨ ᱛᱮᱦᱮᱧ ᱦᱚᱸ ᱚᱲᱟᱜ ᱨᱮ ᱦᱚᱲ ᱫᱚ ᱵᱟᱹᱱᱩᱜ ᱠᱚᱣᱟ, ᱚᱱᱟᱛᱮ ᱯᱮ ᱧᱮᱞ ᱧᱟᱢ ᱫᱟᱲᱮᱭᱟᱜ ᱠᱟᱱᱟ ᱚᱲᱟᱜ ᱦᱚᱸ ᱥᱤᱧ ᱜᱮᱭᱟ, ᱚᱠᱚᱭ ᱦᱚᱸ ᱵᱟᱹᱱᱩᱜ ᱠᱟᱜ ᱠᱚᱣᱟ᱾ ᱛᱚ ᱛᱮᱦᱮᱧ ᱦᱚᱸᱠᱚ ᱧᱟᱢᱚᱜᱼᱟ ᱥᱮ ᱵᱟᱠᱚ ᱧᱟᱢᱚᱜᱼᱟ, ᱢᱮᱱᱠᱷᱟᱱ ᱵᱩᱨᱩ ᱪᱚᱴ ᱨᱮ ᱦᱤᱡᱩᱜ ᱪᱟᱞᱟᱜ ᱟᱹᱰᱤ ᱢᱩᱥᱠᱤᱞ ᱜᱮᱭᱟ᱾ ᱟᱭᱢᱟ ᱥᱟᱺᱜᱤᱧ ᱦᱮᱡ ᱠᱟᱱᱟ, ᱨᱩᱣᱟᱹᱲ ᱚᱠᱛᱮᱧ ᱧᱮᱞ ᱦᱚᱪᱚ ᱯᱮᱭᱟ ᱱᱟᱦᱟᱜ ᱪᱮᱫ ᱞᱮᱠᱟ ᱜᱟᱡᱟᱲ ᱜᱟᱡᱟᱲ ᱛᱮ ᱦᱤᱡᱩᱜ ᱦᱩᱭᱩᱜ ᱠᱟᱱᱟ ᱟᱨ ᱯᱟᱭᱫᱟᱞ᱾ ᱛᱚ ᱱᱚᱜᱼᱚᱭ ᱱᱤᱝᱠᱟ ᱚᱲᱟᱜ ᱫᱩᱣᱟᱹᱨ ᱠᱚ ᱢᱮᱱᱟᱜᱼᱟ ᱟᱨ ᱦᱤᱡᱩᱜ ᱪᱟᱞᱟᱜ ᱞᱟᱹᱜᱤᱫ ᱥᱚᱲᱚᱠ ᱠᱚᱫᱚ ᱵᱟᱹᱱᱩᱜ ᱟᱠᱟᱫᱼᱟ ᱱᱚᱰᱮ᱾ ᱟᱨ ᱱᱚᱰᱮ ᱵᱤᱡᱽᱞᱤ ᱨᱮᱭᱟᱜ ᱦᱚᱸ ᱥᱩᱵᱤᱫᱷᱟ ᱵᱟᱹᱱᱩᱜᱼᱟ, ᱵᱟᱝ ᱫᱚ ᱵᱤᱡᱽᱞᱤ ᱢᱮᱱᱟᱜ, ᱵᱟᱝ ᱫᱚ ᱥᱚᱲᱚᱠ, ᱪᱮᱫ ᱦᱚᱸ ᱵᱟᱝ᱾ ᱢᱟᱱᱮ ᱚᱠᱟ ᱡᱤᱣᱮᱫᱚᱜ ᱞᱟᱹᱜᱤᱫ ᱵᱮᱥᱤᱠ ᱪᱤᱡᱽ ᱠᱟᱱᱟ, ᱚᱱᱟ ᱦᱚᱸ ᱟᱹᱰᱤ ᱢᱩᱥᱠᱤᱞ ᱜᱮᱭᱟ᱾ ᱫᱮᱞᱟ ᱱᱚᱛᱮ ᱫᱟᱬᱟ ᱵᱟᱲᱟᱭ ᱛᱩᱞᱩᱡ ᱵᱚᱱ ᱧᱮᱞ ᱵᱟᱲᱟ ᱞᱮᱜᱮ᱾ ᱱᱚᱛᱮ ᱱᱚᱜᱼᱚ ᱱᱚᱝᱠᱟ ᱚᱲᱟᱜ ᱠᱚ ᱵᱮᱱᱟᱣ ᱵᱟᱲᱟᱭᱮᱫᱟ᱾ ᱱᱚᱣᱟ ᱫᱚ ᱯᱨᱚᱫᱷᱟᱱ ᱢᱚᱱᱛᱨᱤ ᱟᱣᱟᱥ ᱠᱚ ᱵᱮᱱᱟᱣ ᱵᱟᱲᱟᱭᱮᱫᱟ ᱱᱚᱜᱼᱚᱭ ᱱᱚᱝᱠᱟ᱾ ᱟᱨ ᱵᱩᱡᱷᱟᱹᱣ ᱵᱟᱝ ᱱᱚᱰᱮ ᱛᱤᱱᱟᱹᱜ ᱡᱟᱜᱽᱨᱩᱠ ᱢᱮᱱᱟᱜ ᱠᱚᱣᱟ ᱦᱚᱲ ᱟᱨ ᱪᱮᱫ ᱪᱮᱫ ᱠᱚ ᱵᱮᱱᱟᱣ ᱮᱫᱟ᱾ ᱱᱚᱰᱮ ᱦᱚᱲ ᱥᱚᱸᱜᱮ ᱜᱟᱞᱢᱟᱨᱟᱣ ᱨᱮᱭᱟᱜ ᱦᱚᱸ ᱢᱩᱥᱠᱤᱞᱟ, ᱚᱠᱟ ᱴᱷᱮᱡ ᱮᱢ, ᱚᱠᱚᱭ ᱥᱟᱶ ᱮᱢ ᱜᱟᱞᱢᱟᱨᱟᱣᱟ? ᱱᱚᱰᱮ ᱦᱚᱲ ᱦᱚᱸ ᱵᱟᱹᱱᱩᱜ ᱠᱚᱣᱟ, ᱟᱹᱰᱤ ᱠᱚᱢ ᱜᱮᱭᱟ ᱠᱚ᱾ ᱯᱟᱦᱟᱲᱤᱭᱟ ᱵᱚᱭᱦᱟ ᱢᱮᱱᱟᱜ ᱠᱚᱣᱟ᱾ ᱟᱨ ᱵᱩᱨᱩ ᱪᱚᱴ ᱨᱮᱫᱚ, ᱱᱚᱣᱟ ᱥᱟᱱᱛᱷᱟᱞ ᱯᱟᱨᱜᱟᱱᱟ ᱨᱮᱫᱚ ᱩᱱᱠᱩ ᱠᱚᱜᱮ ᱠᱚ ᱧᱟᱢᱚᱜᱼᱟ᱾ ᱱᱚᱛᱮ ᱵᱟᱲᱜᱮ ᱢᱮᱱᱟᱜᱼᱟ, ᱟᱨ ᱱᱚᱛᱮ ᱯᱮ ᱧᱮᱞ ᱫᱟᱲᱮᱭᱟᱜ ᱠᱟᱱᱟ, ᱱᱚᱛᱮ ᱵᱟᱲᱜᱮ ᱢᱮᱱᱟᱜᱼᱟ᱾ ᱛᱚ ᱫᱮᱞᱟ ᱢᱤᱫ ᱜᱷᱟᱹᱲᱤ ᱵᱚᱱ ᱧᱮᱞ ᱞᱮᱜᱮ ᱟᱨ ᱪᱮᱫ ᱪᱮᱫ ᱠᱚ ᱱᱚᱰᱮ ᱥᱩᱵᱤᱫᱷᱟ ᱢᱮᱱᱟᱜᱼᱟ᱾ ᱥᱚᱢᱚᱭ ᱤᱧ ᱦᱤᱡᱩᱜ ᱚᱠᱛᱮ ᱧᱮᱞ ᱠᱮᱫᱟ ᱵᱤᱡᱽᱞᱤ ᱨᱮᱭᱟᱜ ᱥᱩᱵᱤᱫᱷᱟ ᱫᱚ ᱵᱟᱹᱱᱩᱜᱼᱟ᱾ ᱛᱚ ᱮᱱᱦᱚᱸ ᱛᱤᱱ ᱦᱟᱹᱵᱤᱡ ᱩᱱᱤ ᱚᱲᱟᱜ ᱨᱮᱱ ᱦᱚᱲ ᱵᱟᱭ ᱦᱮᱡ ᱠᱟᱱᱟ, ᱩᱱ ᱦᱟᱹᱵᱤᱡ ᱛᱮ ᱟᱵᱚ ᱵᱚᱱ ᱧᱮᱞ ᱫᱟᱲᱮᱭᱟᱜᱼᱟ, ᱦᱟᱱᱛᱮ ᱱᱟᱛᱮ ᱟᱛᱳ ᱠᱚᱵᱚᱱ ᱧᱮᱞ ᱫᱟᱲᱮᱭᱟᱜᱼᱟ᱾ ᱢᱩᱥᱠᱤᱞ ᱛᱮ ᱯᱟᱸᱪ ᱥᱮ ᱪᱷᱮ ᱚᱲᱟᱜ ᱢᱮᱱᱟᱜᱼᱟ, ᱟᱨ ᱯᱟᱸᱪ ᱪᱷᱮ ᱚᱲᱟᱜ ᱦᱩᱫᱤᱥ ᱫᱟᱲᱮᱭᱟᱜᱼᱟ ᱵᱚᱱ, ᱯᱟᱸᱪ ᱪᱷᱮ ᱚᱲᱟᱜ ᱱᱚᱣᱟ ᱵᱩᱨᱩ ᱪᱚᱴ ᱨᱮ ᱪᱮᱫ ᱞᱮᱠᱟ ᱠᱚ ᱛᱟᱦᱮᱱᱚᱜ ᱠᱟᱱᱟ᱾ ᱢᱤᱫ ᱚᱠᱛᱮ ᱟᱹᱰᱤ ᱡᱳᱨ ᱦᱟᱹᱛᱤ ᱠᱚᱠᱚ ᱦᱤᱡᱩᱜ ᱠᱟᱱ ᱛᱟᱦᱮᱱᱟ, ᱩᱱ ᱚᱠᱛᱮ ᱦᱚᱸ ᱱᱩᱠᱩ ᱱᱚᱰᱮ ᱠᱚ ᱛᱟᱦᱮᱱ ᱠᱟᱱ ᱛᱟᱦᱮᱱᱟ ᱟᱨ ᱟᱹᱰᱤ ᱢᱩᱥᱠᱤᱞ ᱛᱮᱠᱚ ᱡᱤᱣᱮᱫᱚᱜ ᱠᱟᱱ ᱛᱟᱦᱮᱱᱟ᱾ ᱛᱚ ᱫᱮᱞᱟ, ᱛᱤᱱ ᱦᱟᱹᱵᱤᱡ ᱩᱱᱤ ᱚᱲᱟᱜ ᱨᱮᱱ ᱦᱚᱲ ᱵᱟᱭ ᱦᱮᱡ ᱠᱟᱱᱟ, ᱚᱲᱟᱜ ᱨᱮᱱ ᱢᱟᱹᱞᱤᱠ ᱵᱟᱭ ᱦᱮᱡ ᱠᱟᱱᱟ, ᱩᱱ ᱦᱟᱹᱵᱤᱡ ᱛᱮ ᱱᱚᱛᱮ ᱫᱟᱬᱟ ᱵᱟᱲᱟᱭ ᱠᱟᱛᱮ ᱵᱚᱱ ᱧᱮᱞ ᱫᱟᱲᱮᱭᱟᱜᱼᱟ᱾ ᱵᱟᱹᱠᱤ ᱦᱚᱲ ᱠᱚ ᱡᱚᱛᱚ ᱵᱩᱨᱩ ᱠᱚ ᱪᱟᱞᱟᱣ ᱪᱟᱵᱟᱣ ᱠᱟᱱᱟ, ᱵᱩᱨᱩ ᱨᱮ ᱪᱟᱥᱟᱵᱟᱥᱟ ᱦᱩᱭᱩᱜ ᱠᱟᱱᱟ, ᱛᱚ ᱚᱱᱟ ᱤᱭᱟᱹᱛᱮ ᱡᱚᱛᱚ ᱦᱚᱲ ᱵᱩᱨᱩ ᱛᱮᱠᱚ ᱥᱮᱱ ᱠᱟᱱᱟ᱾ ᱱᱤᱭᱟᱹ ᱥᱟᱞ ᱵᱟᱭ ᱫᱟᱜ ᱞᱮᱫ ᱛᱮ ᱪᱟᱥᱟᱵᱟᱥᱟ ᱠᱚᱦᱚᱸ ᱪᱮᱫ ᱦᱚᱸ ᱵᱟᱝ ᱦᱩᱭ ᱞᱮᱱᱟ᱾ ᱵᱩᱨᱩ ᱨᱮ ᱡᱟ ᱠᱚ ᱪᱟᱥᱟᱵᱟᱥᱟ ᱟᱠᱟᱫ, ᱤᱱᱟᱹ ᱯᱟᱥᱮᱡ ᱛᱷᱚᱲᱟ ᱵᱚᱦᱩᱛ ᱦᱩᱭ ᱠᱟᱱᱟ᱾ ᱟᱨ ᱟᱹᱰᱤ ᱱᱤᱥᱩᱱ ᱟᱹᱭᱠᱟᱹᱜ ᱠᱟᱱᱟ ᱱᱚᱣᱟ ᱟᱛᱳ ᱨᱮ, ᱛᱤᱱᱟᱹᱜ ᱥᱩᱭ ᱥᱟᱭ, ᱚᱠᱚᱭ ᱦᱚᱸ ᱦᱚᱲ ᱵᱟᱹᱱᱩᱜ ᱠᱚᱣᱟ, ᱚᱱᱠᱟ ᱟᱹᱭᱠᱟᱹᱜ ᱠᱟᱱᱟ᱾ ᱥᱮ ᱡᱟᱦᱟᱱᱟᱜ ᱦᱟᱞᱟ ᱜᱩᱞᱟ ᱵᱟᱢ ᱟᱹᱭᱠᱟᱹᱣᱟ, ᱩᱱᱟᱹᱜ ᱥᱟᱱᱛᱤ ᱟᱹᱭᱠᱟᱹᱜ ᱠᱟᱱᱟ ᱱᱚᱣᱟ ᱵᱩᱨᱩ ᱪᱚᱴ ᱨᱮ᱾ ᱠᱩᱲᱤ ᱠᱚ ᱠᱚᱲᱟ ᱠᱚᱫᱚ ᱡᱚᱛᱚ ᱵᱟᱦᱨᱮ ᱫᱤᱥᱚᱢ ᱠᱟᱹᱢᱤ ᱠᱚ ᱪᱟᱞᱟᱣ ᱪᱟᱵᱟ ᱟᱠᱟᱱᱟ᱾ ᱵᱟᱰᱟᱭᱟᱵᱚᱱ ᱦᱟᱸᱜ ᱡᱟᱦᱟᱸᱭ ᱚᱠᱚᱭ ᱪᱟᱞᱟᱣ ᱟᱠᱟᱱ ᱚᱱᱛᱮ ᱜᱟᱹᱭ ᱠᱷᱩᱱᱴᱟᱹᱣ ᱠᱚ ᱞᱟᱹᱭ ᱠᱟᱱᱟᱭ ᱥᱮᱱ ᱠᱟᱱᱟ, ᱟᱨ ᱩᱱᱤ ᱜᱮ ᱦᱚᱞᱟᱱᱟᱜ ᱥᱟᱨᱵᱷᱮ ᱨᱮ ᱥᱟᱨᱮᱡ ᱮ ᱛᱟᱦᱮᱸ ᱞᱮᱱᱟ, ᱩᱱᱤ ᱛᱮᱦᱮᱧ ᱵᱚᱱ ᱥᱟᱨᱵᱷᱮ ᱯᱩᱨᱟᱹᱣᱮᱭᱟ᱾ ᱛᱚ ᱩᱱᱤ ᱦᱮᱡ ᱞᱮᱱᱠᱷᱟᱡ ᱱᱟᱦᱟᱜ ᱢᱤᱫ ᱵᱟᱨ ᱠᱟᱛᱷᱟᱧ ᱠᱩᱞᱤᱭᱮᱭᱟ ᱡᱮ ᱱᱚᱰᱮ ᱪᱮᱫ ᱞᱮᱠᱟ ᱠᱚ ᱛᱟᱦᱮᱱ ᱠᱟᱱᱟ ᱦᱚᱲ, ᱨᱩᱣᱟᱹ ᱦᱟᱹᱥᱩ ᱨᱮ ᱪᱮᱫ ᱞᱮᱠᱟ ᱵᱟᱧᱪᱟᱜ ᱨᱮᱭᱟᱜ ᱪᱮᱫ ᱪᱮᱫ ᱛᱟᱹᱨᱤᱠᱟ ᱠᱚ ᱟᱯᱱᱟᱨ ᱮᱫᱟ ᱱᱚᱰᱮ᱾ ᱰᱚᱠᱴᱚᱨ ᱦᱟᱹᱵᱤᱡ ᱥᱮᱴᱮᱨ ᱦᱚᱸ ᱟᱹᱰᱤ ᱥᱟᱺᱜᱤᱧ ᱜᱮᱭᱟ ᱱᱚᱰᱮ, ᱯᱟᱭᱫᱟᱞ ᱪᱟᱞᱟᱜ ᱪᱷᱟᱲᱟ ᱟᱨ ᱮᱴᱟᱜᱟᱜ ᱥᱩᱵᱤᱫᱷᱟ ᱦᱚᱸ ᱱᱚᱰᱮ ᱵᱟᱹᱧ ᱧᱮᱞ ᱧᱟᱢ ᱮᱫᱟ, ᱥᱚᱲᱚᱠ ᱦᱚᱸ ᱥᱚᱲᱚᱠ ᱵᱟᱹᱱᱩᱜᱼᱟ᱾ ᱦᱮᱸ, ᱟᱨ ᱢᱟᱱ ᱞᱤᱭᱟ ᱡᱟᱦᱟᱸᱭ ᱨᱩᱣᱟᱹ ᱦᱟᱹᱥᱩᱭᱮᱱᱟ, ᱱᱤᱛ ᱢᱟ ᱟᱪᱪᱷᱟ ᱥᱤᱛᱩᱝ ᱫᱤᱱ ᱠᱟᱱᱛᱮ, ᱟᱨ ᱨᱩᱣᱟᱹᱭᱮᱱᱟᱭ, ᱪᱤᱠᱟᱹᱭᱮᱱᱟᱭ, ᱛᱚ ᱪᱤᱠᱟ ᱛᱮᱯᱮ ᱤᱫᱤᱭᱮᱭᱟ ᱰᱚᱠᱴᱚᱨ ᱴᱷᱮᱱ? ᱪᱤᱠᱟᱹ ᱤᱫᱤᱭᱟ ᱫᱚ, ᱚᱠᱟ ᱫᱚ ᱫᱟᱲᱮᱭᱟᱜ ᱠᱷᱟᱡ ᱫᱚ ᱚᱱᱛᱮ ᱡᱳᱨ ᱢᱳᱨ ᱛᱮ ᱛᱟᱲᱟᱢ ᱤᱫᱤ ᱦᱩᱭᱩᱜ ᱠᱟᱱᱟ, ᱚᱠᱟ ᱫᱚ ᱜᱚᱜ ᱤᱫᱤ ᱦᱩᱭᱩᱜ ᱠᱟᱱᱟ, ᱪᱮᱫ ᱢᱮᱱᱟ ᱮᱱᱛᱮ? ᱱᱚᱰᱮ ᱠᱷᱚᱡ 2 ᱠᱤᱞᱳᱢᱤᱴᱟᱨ ᱜᱚᱜ ᱠᱟᱛᱮ ᱯᱮ ᱤᱫᱤ ᱠᱚᱣᱟ ᱛᱚᱵᱮ? ᱦᱮᱸ, ᱛᱟᱦᱞᱮ ᱤᱧ ᱫᱚ ᱠᱚᱫᱢᱟᱢ ᱤᱫᱤᱭᱟ ᱛᱚᱵᱮ ᱟᱹᱱᱤᱡ᱾ ᱚᱸᱰᱮ ᱡᱟᱦᱮᱨ, ᱠᱚᱫᱢᱟ ᱡᱟᱦᱮᱨ, ᱚᱸᱰᱮ ᱞᱮ ᱤᱫᱤᱭᱮᱫᱟ, ᱟᱫᱚ ᱜᱟᱹᱰᱤ ᱠᱚ ᱟᱹᱜᱩᱭᱮᱫᱟ ᱠᱚ᱾ ᱚᱱᱟ ᱢᱟ ᱟᱪᱪᱷᱟ, ᱤᱧ ᱦᱤᱡᱩᱜ ᱡᱚᱠᱷᱚᱱ ᱧᱮᱞ ᱠᱮᱫᱟ, ᱥᱤᱛᱩᱝ ᱫᱤᱱ ᱢᱟ ᱴᱷᱤᱠ ᱜᱮ, ᱟᱪᱪᱷᱟ, ᱠᱚᱫᱢᱟ ᱡᱟᱦᱮᱨ ᱦᱟᱹᱵᱤᱡ ᱜᱟᱹᱰᱤ ᱦᱤᱡᱩᱜᱼᱟ᱾ ᱟᱨ ᱫᱟᱜ ᱫᱤᱱ? ᱢᱩᱥᱠᱤᱞ ᱜᱮᱭᱟ ᱚᱱᱟ ᱫᱚ, ᱮᱠᱫᱚᱢ ᱦᱟᱱᱟ ᱢᱮᱱ ᱥᱚᱲᱚᱠ ᱤᱫᱤ ᱦᱩᱭᱩᱜᱼᱟ᱾ ᱢᱮᱱ ᱨᱳᱰ ᱢᱟ ᱟᱹᱰᱤ ᱥᱟᱺᱜᱤᱧ ᱨᱮ ᱦᱮᱱᱟᱜ᱾ ᱵᱟᱠᱷᱟᱡ ᱫᱚ᱾ ᱪᱤᱠᱟᱹᱭᱟᱞᱮ ᱮᱱᱛᱮ ᱵᱟᱹᱵᱩ? ᱟᱨ ᱢᱳᱵᱟᱭᱤᱞ ᱠᱚ ᱢᱮᱱᱟᱜ ᱛᱟᱯᱮᱭᱟ ᱥᱮ ᱵᱟᱝ ᱚᱲᱟᱜ ᱠᱚᱨᱮ? ᱢᱮᱱᱟᱜᱼᱟ, ᱜᱤᱫᱽᱨᱟᱹ ᱞᱟᱹᱜᱤᱫ ᱫᱚ ᱡᱚᱛᱚ ᱦᱚᱲ ᱴᱷᱮᱱ ᱜᱮ ᱦᱮᱱᱟᱜᱼᱟ, ᱢᱮᱱᱟᱜ ᱢᱟ ᱮᱱᱛᱮ ᱫᱚ᱾ ᱢᱮᱱᱟᱜᱼᱟ᱾ ᱪᱤᱠᱟ ᱪᱟᱨᱡᱽ ᱫᱟᱯᱮ? ᱱᱚᱰᱮ ᱢᱟ ᱵᱤᱡᱽᱞᱤ ᱦᱚᱸ ᱵᱟᱹᱱᱩᱜᱼᱟ᱾ ᱵᱚᱞᱮ ᱛᱷᱚᱲᱟ ᱜᱟᱱ ᱫᱤᱱ ᱨᱮ ᱡᱩᱞᱩᱜ ᱠᱟᱱᱟ, ᱚᱱᱟ ᱫᱚᱠᱚ ᱪᱟᱨᱡᱽ ᱫᱟᱠᱚ᱾ ᱚᱱᱟ ᱧᱤᱫᱟᱹ ᱩᱛᱟᱹᱨ ᱵᱟᱝ ᱡᱩᱞᱩᱜ ᱠᱟᱱᱟ ᱚᱱᱟᱴᱟᱜ ᱫᱚ᱾ ᱚ ᱟᱪᱪᱷᱟ, ᱚᱸᱰᱮ ᱥᱳᱞᱟᱨ ᱚᱠᱟ ᱠᱚ ᱞᱟᱜᱟᱣ ᱠᱟᱜ, ᱚᱱᱟ ᱧᱤᱫᱟᱹ ᱫᱚ ᱵᱟᱝ ᱡᱩᱞᱩᱜ ᱠᱟᱱᱟ? ᱵᱟᱝ, ᱞᱟᱦᱟ ᱛᱮᱫᱚ ᱧᱤᱫᱟᱹ ᱡᱩᱞᱩᱜ ᱠᱟᱱ ᱛᱟᱦᱮᱸᱫ, ᱫᱤᱱ ᱨᱮᱫᱚ ᱵᱟᱝ᱾ ᱟᱫᱚ ᱱᱤᱛᱚᱜ ᱢᱟ, ᱱᱤᱛᱚᱜ ᱫᱚ ᱩᱞᱴᱟᱹᱣ ᱮᱱᱟ, ᱱᱤᱛᱚᱜ ᱢᱟ ᱫᱤᱱ ᱨᱮ ᱡᱩᱞᱩᱜ ᱠᱟᱱᱟ ᱟᱨ ᱧᱤᱫᱟᱹ ᱫᱚ ᱵᱟᱝ ᱡᱩᱞᱩᱜ ᱠᱟᱱᱟ᱾ ᱚ ᱟᱪᱪᱷᱟ, ᱚᱱᱟ ᱥᱳᱞᱟᱨ ᱨᱮᱭᱟᱜ ᱵᱮᱴᱨᱤ ᱦᱚᱸ ᱯᱟᱥᱮᱡ ᱵᱟᱹᱱᱩᱜᱼᱟ, ᱚᱱᱟ ᱤᱭᱟᱹᱛᱮ ᱚᱱᱠᱟ ᱦᱩᱭᱩᱜ ᱠᱟᱱᱟ᱾ ᱟᱢ ᱞᱟᱹᱭ ᱢᱮ ᱢᱟᱨᱟᱝ ᱜᱚ, ᱵᱩᱨᱩ ᱨᱮᱫᱚ ᱪᱟᱥᱟᱵᱟᱥᱟ ᱦᱟᱨᱚᱱ ᱧᱚᱜ ᱜᱮᱭᱟ, ᱵᱟᱹᱭᱦᱟᱹᱲ ᱨᱮᱫᱚ ᱟᱞᱮ ᱠᱚᱫᱚ ᱦᱩᱲᱩ ᱠᱚᱞᱮ ᱪᱟᱥ ᱵᱟᱲᱟᱭᱮᱫᱟ, ᱟᱫᱚ ᱱᱮᱥ ᱫᱚ ᱟᱠᱟᱞ ᱠᱟᱜ ᱛᱮ ᱪᱟᱥᱟᱵᱟᱥᱟ ᱟᱞᱮ ᱦᱚᱸ ᱵᱟᱹᱱᱩᱜᱼᱟ᱾ ᱮᱱᱛᱮ ᱱᱮᱥ ᱫᱚ ᱚᱱᱛᱮ ᱵᱩᱨᱩ ᱨᱮᱦᱚᱸ ᱚᱱᱮ ᱛᱷᱚᱲᱟ ᱜᱟᱱ ᱞᱮ ᱨᱚᱦᱚᱭ ᱠᱟᱜ ᱜᱮᱭᱟ, ᱚᱱᱟ ᱦᱚᱸ ᱮᱱᱛᱮ ᱟᱠᱟᱞ ᱮᱱᱟ, ᱫᱟᱜ ᱵᱟᱹᱱᱩᱜ ᱛᱮ᱾ ᱵᱟᱹᱭᱦᱟᱹᱲ ᱨᱮᱦᱚᱸ ᱨᱚᱦᱚᱭ ᱜᱮ ᱵᱟᱹᱵᱩ, ᱠᱷᱮᱛ ᱢᱮᱱᱟᱜ ᱛᱟᱞᱮᱭᱟ᱾ ᱠᱷᱮᱛ ᱢᱮᱱᱟᱜ ᱛᱟᱯᱮ ᱜᱮᱭᱟ? ᱦᱮᱸ, ᱢᱮᱱᱟᱜ ᱜᱮᱭᱟ᱾ ᱟᱫᱚ ᱱᱮᱥ ᱮᱱᱛᱮ ᱫᱟᱜ ᱜᱮ ᱵᱟᱹᱱᱩᱜᱼᱟ, ᱮᱱᱛᱮ ᱵᱟᱵᱚᱱ ᱨᱚᱦᱚᱭ ᱠᱟᱜᱼᱟ ᱮᱱᱛᱮ ᱡᱚᱛᱚ ᱦᱚᱲ ᱜᱮ᱾ ᱦᱮᱸ, ᱯᱟᱹᱦᱤᱞ ᱫᱚᱢ ᱟᱸᱡᱚᱢ ᱮᱫᱟ ᱵᱚᱞᱮ ᱠᱷᱮᱛ ᱢᱮᱱᱟᱜᱼᱟ᱾ ᱟᱨ ᱵᱟᱠᱷᱟᱡ ᱛᱤᱱᱟᱹᱜ ᱵᱩᱨᱩ ᱥᱮᱫ ᱤᱧ ᱫᱟᱬᱟ ᱵᱟᱲᱟᱭ ᱠᱟᱱᱟ, ᱛᱤᱱᱟᱹᱜ ᱵᱟᱥᱛᱤ ᱨᱤᱧ ᱪᱟᱞᱟᱣ ᱵᱟᱲᱟ ᱟᱠᱟᱱᱟ, ᱠᱷᱮᱛ ᱫᱚ ᱵᱟᱝ ᱛᱟᱦᱮᱱᱟ, ᱱᱚᱝᱠᱟ ᱵᱩᱨᱩ ᱨᱮᱜᱮ ᱡᱟᱜᱮ ᱪᱟᱥᱟᱵᱟᱥᱟ ᱦᱩᱭᱩᱜ ᱠᱟᱱᱟ᱾ ᱵᱟᱝ, ᱟᱞᱮ ᱢᱮᱱᱟᱜ ᱛᱟᱞᱮ ᱵᱟᱹᱵᱩ, ᱚᱱᱟ ᱰᱟᱹᱰᱤ ᱥᱮᱫ ᱛᱮ, ᱚᱱᱠᱟ ᱛᱮ ᱚᱱᱟ ᱰᱟᱹᱰᱤ ᱞᱟᱛᱟᱨ ᱥᱮᱫ ᱛᱮ ᱵᱟᱹᱭᱦᱟᱹᱲ ᱢᱮᱱᱟᱜᱼᱟ, ᱦᱟᱝ? ᱦᱮᱸ᱾ ᱮᱱᱦᱚᱸ ᱛᱤᱱᱟᱹᱜ ᱜᱟᱱ ᱯᱮ ᱪᱟᱥᱟᱭᱮᱫᱟ? ᱛᱤᱱᱟᱹᱜ ᱜᱟᱱ ᱦᱩᱭᱩᱜᱼᱟ ᱡᱚᱛᱚ ᱯᱮ ᱨᱚᱦᱚᱭ ᱞᱮᱠᱷᱟᱡ ᱟᱯᱮ? ᱵᱟᱨ ᱯᱮ ᱵᱟᱸᱫᱤ ᱦᱩᱭᱩᱜᱼᱟ? ᱡᱟᱫᱮ᱾ ᱡᱟᱫᱮ ᱜᱮ ᱦᱩᱭᱩᱜᱼᱟ? ᱛᱚᱵᱮ ᱞᱟᱹᱴᱩ ᱵᱟᱹᱭᱦᱟᱹᱲ ᱢᱮᱱᱟᱜ ᱛᱟᱯᱮ᱾ ᱢᱟᱱᱮ ᱜᱚᱴᱟ ᱚᱱᱟ ᱢᱚᱝᱜᱽᱨᱟ ᱥᱮᱫ ᱞᱮᱠᱟ᱾ ᱠᱚᱪᱟ ᱠᱚᱪᱟ ᱢᱮᱱᱟᱜ ᱛᱚ, ᱵᱚᱞᱮ ᱮᱱᱛᱮ ᱤᱭᱟᱹ ᱞᱮᱠᱟ, ᱟᱯᱮ ᱞᱮᱠᱟ ᱤᱭᱟᱹ ᱵᱟᱹᱱᱩᱜ᱾ ᱦᱮᱸ, ᱠᱚᱪᱟ ᱠᱚᱪᱟ᱾ ᱱᱮᱸᱰᱮ ᱢᱮᱱᱟᱜᱼᱟ ᱛᱩᱨᱩᱭ ᱢᱚᱬᱮ ᱜᱚᱴᱮᱡ, ᱦᱟᱸᱰᱮ ᱢᱮᱱᱟᱜ ᱢᱚᱬᱮ ᱛᱩᱨᱩᱭ ᱜᱟᱱ᱾ ᱚ, ᱟᱪᱪᱷᱟ, ᱚᱱᱠᱟ ᱛᱷᱚᱲᱟ ᱛᱷᱚᱲᱟ ᱦᱟᱸᱰᱮ ᱱᱟᱸᱰᱮ᱾ ᱦᱟᱸᱰᱮ ᱱᱟᱸᱰᱮ ᱢᱮᱱᱟᱜᱼᱟ᱾ ᱢᱮᱱᱟᱜᱼᱟ, ᱦᱮᱸ᱾ ᱮᱱᱚ ᱯᱟᱸᱪ ᱪᱷᱚ ᱵᱟᱸᱫᱤ ᱫᱚᱞᱮ ᱧᱟᱢ ᱫᱟᱞᱮ ᱵᱟᱹᱵᱩ᱾ ᱪᱟᱥᱟ ᱞᱮᱠᱟ, ᱦᱟᱝ? ᱦᱮᱸ᱾ ᱱᱚᱣᱟ ᱠᱚᱨᱮ ᱧᱮᱞ ᱮᱫᱟ, ᱚᱲᱟᱜ ᱠᱚᱨᱮ ᱦᱟᱥᱟ ᱠᱚᱯᱮ ᱛᱷᱚᱯᱨᱟᱢ ᱵᱟᱲᱟ ᱟᱠᱟᱜᱼᱟ᱾ ᱱᱚᱣᱟ ᱦᱟᱥᱟ ᱫᱚ ᱵᱩᱨᱩ ᱨᱮᱭᱟᱜ ᱠᱟᱱ ᱜᱮᱭᱟ ᱥᱮ ᱵᱟᱹᱭᱦᱟᱹᱲ ᱠᱷᱚᱡ ᱯᱮ ᱟᱹᱜᱩᱭᱮᱫᱟ, ᱞᱟᱛᱟᱨ ᱠᱷᱚᱡ? ᱵᱩᱨᱩ ᱠᱷᱚᱡ ᱜᱮ, ᱱᱚᱣᱟ ᱠᱚᱨᱮ ᱜᱮ ᱞᱮ ᱜᱮᱢᱮᱨ ᱫᱟᱞ ᱛᱮ ᱡᱮ ᱚᱠᱟ ᱠᱷᱚᱡ ᱮᱢ ᱟᱹᱜᱩᱭᱟ? ᱱᱤᱭᱟᱹ ᱠᱚᱨᱮ ᱠᱷᱚᱡ ᱜᱮ, ᱦᱟᱝ? ᱦᱮᱸ᱾ ᱚᱱᱟ ᱫᱟᱜ ᱨᱮᱭᱟᱜ ᱮᱱᱦᱚᱸ? ᱮᱱᱦᱚᱸ ᱞᱮ ᱟᱹᱜᱩᱭ ᱫᱟᱞᱮ ᱛᱷᱚᱲᱟ ᱛᱷᱚᱲᱟ᱾ ᱚ, ᱦᱟᱸᱰᱮ ᱢᱤᱫᱴᱟᱝ ᱜᱮ ᱰᱟᱹᱰᱤ ᱢᱮᱱᱟᱜᱼᱟ, ᱮᱸᱰᱮ ᱠᱷᱚᱡ ᱯᱮ ᱟᱹᱜᱩᱭᱮᱫᱟ ᱫᱟᱜ? ᱟᱞᱮᱭᱟᱜ ᱠᱟᱱ ᱜᱮᱭᱟ, ᱟᱞᱮᱭᱟᱜ ᱡᱩᱢᱤ ᱠᱟᱱ ᱜᱮᱭᱟ ᱚᱱᱛᱮ ᱢᱟ᱾ ᱦᱮᱸ, ᱪᱚᱞᱚ, ᱮᱱᱦᱚᱸ ᱱᱚᱸᱰᱮ ᱫᱚ ᱛᱷᱚᱲᱟ ᱴᱷᱤᱠ ᱧᱚᱜ ᱜᱮᱭᱟ, ᱫᱟᱜ ᱢᱮᱱᱟᱜᱼᱟ, ᱧᱮᱞ ᱮᱫᱟ ᱱᱚᱛᱮ᱾ ᱟᱨ ᱠᱷᱟᱡ ᱫᱚ ᱜᱟᱨᱟᱯᱟᱹᱱᱤᱧ ᱪᱟᱞᱟᱣ ᱞᱮᱱᱟ, ᱚᱸᱰᱮ ᱢᱟ ᱫᱟᱜ ᱦᱚᱸ ᱵᱟᱝ ᱛᱟᱦᱮᱸ ᱠᱟᱱᱟ᱾ ᱟᱹᱰᱤ ᱦᱟᱱᱟ ᱜᱟᱨᱟᱯᱟᱹᱲᱤ, ᱦᱮᱸ? ᱦᱮᱸ, ᱩᱱᱠᱩ ᱵᱩᱨᱩ ᱨᱮ ᱢᱮᱱᱟᱜ ᱠᱚ᱾ 12 ᱢᱟᱹᱥᱤᱭᱟᱹ ᱠᱷᱚᱡ ᱫᱟᱜ ᱠᱚ ᱤᱫᱤᱭᱮᱫ ᱛᱟᱦᱮᱱᱟ, ᱞᱟᱜᱽᱵᱷᱟᱜᱽ 3 ᱠᱤᱞᱳᱢᱤᱴᱟᱨ ᱜᱟᱱ ᱫᱟᱲᱟᱝ ᱨᱮ ᱨᱟᱠᱟᱵ ᱠᱟᱛᱮ᱾ ᱴᱷᱤᱠ ᱜᱮᱭᱟ ᱛᱚᱵᱮ, ᱟᱨ ᱱᱚᱜᱼᱚᱭ ᱤᱧ ᱨᱩᱣᱟᱹᱲ ᱠᱟᱱᱟ ᱛᱮᱦᱮᱧ ᱫᱚ᱾ ᱟᱨᱦᱚᱸ ᱛᱤᱥ ᱪᱚᱧ ᱯᱮᱲᱟ ᱟᱵᱚᱱ ᱵᱟᱹᱵᱩ᱾ ᱛᱮᱦᱮᱧ ᱫᱚ ᱵᱟᱹᱧ ᱯᱮᱲᱟᱜ ᱠᱟᱱᱟ, ᱟᱨᱦᱚᱸᱧ ᱦᱤᱡᱩᱜᱼᱟ ᱱᱟᱦᱟᱜ ᱱᱚᱝᱠᱟ ᱜᱮ᱾ ᱠᱟᱹᱢᱤ ᱢᱟ ᱛᱟᱦᱮᱱ ᱜᱮᱭᱟ ᱱᱤᱛ ᱱᱚᱜᱼᱚᱭ᱾ ᱴᱷᱤᱠ ᱜᱮᱭᱟ ᱛᱚᱵᱮ, ᱦᱮᱸ᱾ ᱨᱩᱣᱟᱹᱲᱟᱹᱧ ᱟᱨᱦᱚᱸ ᱱᱟᱦᱟᱜ ᱛᱟᱭᱱᱚᱢ ᱛᱮᱧ ᱦᱤᱡᱩᱜᱼᱟ᱾ ᱛᱚ ᱱᱤᱛᱚᱜ ᱛᱷᱚᱲᱟ ᱜᱟᱱ ᱞᱟᱛᱟᱨ ᱧᱚᱜ ᱤᱧ ᱯᱷᱮᱰ ᱠᱟᱱᱟ ᱰᱟᱦᱟᱨ ᱰᱟᱦᱟᱨ ᱛᱮ, ᱟᱨ ᱱᱟᱜᱼᱟ ᱱᱟᱛᱮ ᱪᱟᱞᱟᱜ ᱦᱩᱭᱩᱜ ᱛᱤᱧᱟᱹ ᱱᱚᱛᱮ᱾ ᱟᱨ ᱤᱧ ᱢᱚᱛᱚᱡ ᱜᱤᱭᱟᱹᱧ ᱛᱮᱦᱮᱧ ᱵᱩᱨᱩ ᱨᱮ, ᱤᱧ ᱥᱚᱸᱜᱮ ᱛᱮᱦᱮᱧ ᱚᱠᱚᱭ ᱦᱚᱸ ᱵᱟᱹᱱᱩᱜ ᱠᱚᱣᱟ᱾ ᱦᱚᱞᱟ ᱫᱚ ᱢᱤᱫᱴᱟᱝ ᱠᱚᱲᱟᱭ ᱛᱟᱦᱮᱸ ᱠᱟᱱᱟ, ᱩᱱᱤ ᱜᱚᱲᱚ ᱟᱹᱫᱤᱧ ᱛᱟᱦᱮᱱᱟ ᱟᱛᱨᱟ ᱰᱟᱦᱟᱨ ᱦᱟᱹᱵᱤᱡ, ᱢᱮᱱᱠᱷᱟᱱ ᱛᱮᱦᱮᱧ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱛᱚ ᱱᱚᱜᱼᱚᱭ ᱱᱚᱝᱠᱟ ᱵᱩᱨᱩ ᱪᱮᱛᱟᱱ ᱨᱮᱭᱟᱜ ᱠᱟᱹᱢᱤ ᱫᱚ ᱦᱩᱭᱩᱜ ᱠᱟᱱᱟ᱾ ᱟᱹᱰᱤ ᱢᱩᱥᱠᱤᱞ, ᱚᱠᱟ ᱜᱷᱟᱹᱲᱤᱡ ᱪᱚ ᱟᱹᱰᱤ ᱡᱟᱹᱨᱩᱲ ᱯᱟᱲᱟᱣ ᱞᱮᱱᱠᱷᱟᱡ ᱪᱮᱫ ᱪᱚ ᱥᱟᱨᱵᱷᱮᱢ ᱦᱤᱡᱩᱜᱼᱟ, ᱛᱚ ᱟᱹᱰᱤ ᱪᱮᱛᱟᱱ ᱨᱟᱠᱟᱵᱚᱜ ᱦᱩᱭᱩᱜᱼᱟ᱾ ᱟᱨ ᱵᱟᱝ ᱧᱮᱞ ᱦᱚᱨ ᱚᱠᱟ ᱫᱚ, ᱤᱧ ᱦᱚᱸ ᱵᱟᱹᱧ ᱧᱮᱞ ᱟᱠᱟᱫ ᱛᱟᱦᱮᱱᱟ ᱱᱩᱱᱟᱹᱜ ᱜᱟᱱ ᱫᱚ᱾ ᱢᱚᱴᱟᱢᱩᱴᱤᱧ ᱟᱸᱡᱚᱢ ᱟᱠᱟᱫ ᱛᱟᱦᱮᱱᱟ ᱱᱚᱛᱮ ᱨᱮ ᱟᱹᱛᱩ ᱢᱮᱱᱟᱜᱼᱟ᱾ ᱦᱚᱞᱟ ᱢᱤᱫ ᱜᱷᱟᱹᱲᱤᱧ ᱦᱮᱡ ᱧᱚᱜ ᱞᱮᱱᱟ ᱟᱹᱰᱤ ᱩᱥᱟᱹᱨᱟ ᱩᱥᱟᱹᱨᱟ, ᱛᱚ ᱱᱩᱱᱟᱹᱜ ᱵᱤᱥᱛᱟᱨ ᱛᱮ ᱱᱚᱝᱠᱟ ᱡᱤᱨᱟᱹᱣ ᱡᱤᱨᱟᱹᱣ ᱛᱮᱫᱚ ᱵᱟᱹᱧ ᱦᱮᱡ ᱞᱮᱱᱟ, ᱟᱹᱰᱤ ᱫᱷᱟᱣᱲᱟ ᱫᱷᱟᱣᱲᱤᱧ ᱦᱮᱡ ᱮᱱᱟ᱾ ᱛᱮᱦᱮᱧ ᱫᱚᱧ ᱦᱩᱫᱤᱥ ᱠᱮᱫᱟ ᱟᱯᱮ ᱞᱟᱹᱜᱤᱫ ᱵᱷᱤᱰᱤᱭᱳ ᱠᱚᱧ ᱵᱮᱱᱟᱣ ᱛᱚᱨᱟᱭᱟ, ᱚᱱᱟ ᱤᱭᱟᱹᱛᱮ ᱱᱚᱜᱼᱚᱭ ᱱᱚᱝᱠᱟ ᱛᱮᱦᱮᱧ ᱫᱚ ᱡᱤᱨᱟᱹᱣ ᱡᱤᱨᱟᱹᱣ ᱛᱮᱧ ᱯᱷᱮᱰᱚᱜ ᱠᱟᱱᱟ᱾ ᱟᱨ ᱟᱹᱰᱤ ᱪᱮᱛᱟᱱ ᱞᱟᱛᱟᱨ ᱜᱮᱭᱟ ᱰᱟᱦᱟᱨ ᱦᱚᱸ, ᱚᱱᱟ ᱤᱭᱟᱹᱛᱮ ᱞᱟᱸᱜᱟ ᱦᱚᱸᱧ ᱞᱟᱸᱜᱟᱜ ᱠᱟᱱᱟ, ᱚᱠᱟ ᱜᱷᱟᱹᱲᱤᱡ ᱫᱚ ᱨᱟᱠᱟᱵᱚᱜ ᱦᱩᱭᱩᱜ ᱠᱟᱱᱟ, ᱚᱠᱟ ᱚᱠᱟ ᱴᱷᱮᱡ ᱫᱚ ᱯᱷᱮᱰᱚᱜ ᱦᱩᱭᱩᱜ ᱠᱟᱱᱟ᱾ ᱟᱨ ᱪᱮᱫ ᱞᱮᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱡᱷᱟᱲᱠᱷᱚᱸᱰ ᱨᱮᱭᱟᱜ ᱵᱩᱨᱩ ᱠᱚᱫᱚ ᱱᱚᱜᱼᱚᱭ ᱱᱚᱝᱠᱟ ᱢᱤᱫ ᱮᱥᱠᱟᱨ ᱡᱟᱦᱟᱸᱭ ᱦᱤᱡᱩᱜ ᱦᱚᱸᱭ ᱵᱚᱛᱚᱨᱚᱜ ᱞᱮᱠᱟ ᱧᱮᱞᱚᱜᱼᱟ᱾ ᱱᱩᱱᱟᱹᱜ ᱜᱟᱱ ᱜᱟᱡᱟᱲ ᱢᱮᱱᱟᱜᱼᱟ ᱵᱩᱨᱩ ᱨᱮ, ᱟᱨ ᱵᱩᱨᱩ ᱛᱟᱦᱮᱱ ᱠᱷᱟᱡ ᱢᱟ ᱜᱟᱡᱟᱲ ᱢᱟ ᱛᱟᱦᱮᱱ ᱜᱮ, ᱡᱚᱛᱚ ᱦᱚᱲ ᱵᱚᱱ ᱵᱟᱰᱟᱭ ᱜᱮᱭᱟ᱾ ᱱᱚᱜᱼᱚᱭ ᱱᱚᱝᱠᱟ᱾ ᱢᱮᱱᱠᱷᱟᱱ ᱟᱛᱳ ᱨᱮ ᱛᱤᱨᱮᱧ ᱧᱟᱯᱟᱢ ᱮᱱᱟ ᱟᱨ ᱩᱱᱠᱩ ᱥᱟᱶ ᱤᱧ ᱜᱟᱞᱢᱟᱨᱟᱣ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱜᱟᱞᱢᱟᱨᱟᱣ ᱟᱹᱰᱤ ᱢᱚᱡᱽ ᱠᱚ ᱜᱟᱞᱢᱟᱨᱟᱜ ᱠᱟᱱ ᱛᱟᱦᱮᱱᱟ, ᱚᱠᱚᱭ ᱜᱚᱜᱚ ᱡᱚᱱᱟᱭ ᱛᱟᱦᱮᱸ ᱠᱟᱱᱟ ᱟᱨ ᱚᱠᱚᱭ ᱵᱟᱵᱟ ᱡᱚᱱᱟ᱾ ᱠᱷᱟᱥ ᱩᱱᱠᱤᱱ ᱞᱟᱹᱜᱤᱫ ᱤᱧ ᱦᱮᱡ ᱞᱮᱱᱟ ᱦᱚᱞᱟ, ᱩᱱᱠᱤᱱ ᱵᱟᱹᱠᱤᱱ ᱛᱟᱦᱮᱸ ᱞᱮᱱᱟ ᱚᱲᱟᱜ ᱨᱮ, ᱚᱱᱟ ᱤᱭᱟᱹᱛᱮ ᱩᱱᱠᱤᱱ ᱜᱮ ᱵᱟᱹᱠᱤᱱ ᱥᱟᱨᱵᱷᱮ ᱧᱟᱢ ᱞᱮᱱᱟ ᱦᱚᱞᱟ᱾ ᱛᱚᱧ ᱦᱩᱫᱤᱥ ᱠᱮᱫᱟ ᱢᱤᱫ ᱵᱟᱨ ᱦᱚᱲ ᱞᱟᱹᱜᱤᱫ ᱦᱚᱸ ᱪᱟᱞᱟᱜ ᱡᱟᱹᱨᱩᱲ ᱜᱮᱭᱟ, ᱪᱮᱫᱟᱜ ᱛᱮ ᱚᱠᱟ ᱥᱚᱨᱠᱟᱨᱤ ᱞᱟᱵᱷ ᱧᱟᱢᱚᱜ ᱠᱟᱱᱟ ᱚᱱᱟ ᱠᱷᱚᱡ ᱡᱮᱢᱚᱱ ᱟᱞᱚ ᱠᱚ ᱵᱮᱜᱟᱨᱚᱜ, ᱵᱟᱠᱷᱟᱡ ᱫᱚ ᱟᱛᱳ ᱨᱮᱱ ᱡᱚᱛᱚ ᱦᱚᱲ ᱞᱟᱵᱷ ᱠᱚ ᱧᱟᱢᱟ ᱟᱨ ᱩᱱᱠᱤᱱ ᱢᱚᱛᱚ ᱵᱟᱹᱠᱤᱱ ᱧᱟᱢᱟ᱾ ᱛᱚ ᱱᱚᱣᱟᱧ ᱦᱩᱫᱤᱥ ᱠᱮᱫᱟ, ᱚᱱᱟ ᱤᱭᱟᱹᱛᱮ ᱩᱱᱠᱤᱱ ᱢᱚᱛᱚ ᱞᱟᱹᱜᱤᱫ ᱤᱧ ᱦᱮᱡ ᱮᱱᱟ᱾ ᱛᱮᱧ ᱠᱚᱭᱚᱜ ᱨᱩᱣᱟᱹᱲᱮᱫ ᱛᱟᱦᱮᱱᱟ, ᱥᱚᱥᱚ ᱡᱚᱧ ᱧᱮᱞ ᱧᱟᱢ ᱞᱮᱫᱟ, ᱥᱚᱥᱚ᱾ ᱟᱫᱚ ᱛᱤᱭᱳᱜ ᱫᱟᱲᱮᱭᱟᱜ ᱟᱹᱧ ᱥᱮ ᱵᱟᱝ? ᱱᱚᱜᱼᱚ ᱱᱚᱰᱮ ᱛᱷᱚᱲᱟ ᱜᱟᱱ ᱥᱚᱥᱚ ᱡᱚ ᱢᱮᱱᱟᱜᱼᱟ, ᱠᱩᱨᱩᱢᱩᱴᱩᱭᱟᱹᱧ ᱛᱤᱭᱳᱜ ᱞᱟᱜᱟᱜ ᱥᱚᱥᱚ᱾ ᱪᱚᱞᱚ, ᱞᱟᱦᱟ ᱥᱚᱥᱚ ᱫᱟᱨᱮ ᱵᱚᱱ ᱧᱮᱞ ᱧᱟᱢ ᱫᱟᱲᱮᱭᱟᱜᱼᱟ ᱱᱚᱰᱮ ᱠᱷᱚᱡ᱾ ᱱᱚᱰᱮ ᱥᱚᱥᱚ ᱫᱟᱨᱮ ᱢᱮᱱᱟᱜᱼᱟ, ᱛᱚ ᱢᱤᱫ ᱵᱟᱨᱭᱟ ᱡᱚ ᱠᱟᱱᱟ᱾ ᱫᱮᱞᱟ ᱚᱱᱟ ᱞᱟᱦᱟ ᱡᱚᱧ ᱛᱤᱭᱳᱜ ᱞᱮᱜᱮ, ᱤᱥᱠᱮ ᱵᱟᱫ ᱟᱨᱦᱚᱸ ᱵᱚᱱ ᱧᱟᱯᱟᱢᱟ ᱵᱷᱤᱰᱤᱭᱳ ᱨᱮ ᱱᱟᱦᱟᱜ᱾ ᱞᱟᱸᱜᱟᱭᱮᱱᱟᱹᱧ, ᱟᱹᱰᱤ ᱠᱩᱨᱩᱢᱩᱴᱩ ᱛᱮ ᱱᱚᱣᱟ ᱥᱚᱥᱚ ᱡᱚᱧ ᱛᱤᱭᱳᱜ ᱠᱟᱫᱟ, ᱧᱮᱞ ᱫᱟᱲᱮᱭᱟᱜ ᱠᱟᱱᱟ ᱯᱮ᱾ ᱟᱫᱚ ᱥᱚᱥᱚ ᱡᱚ ᱠᱟᱱᱟ, ᱟᱨ ᱜᱷᱟᱜᱟᱣ ᱜᱮ, ᱚᱱᱟ ᱤᱭᱟᱹᱛᱮ ᱡᱟᱫᱟ ᱢᱮᱱᱟᱜ ᱜᱮᱭᱟ ᱪᱚᱴ ᱢᱟᱪᱷᱟ ᱨᱮ, ᱛᱚ ᱤᱧ ᱫᱟᱨᱮ ᱨᱮ ᱡᱟᱞᱟᱫᱚᱜ ᱦᱚᱸ ᱛᱷᱚᱲᱟ ᱢᱩᱥᱠᱤᱞ ᱧᱚᱜ ᱜᱮᱛᱤᱧᱟ᱾ ᱤᱧ ᱟᱭᱢᱟ ᱫᱷᱟᱣ ᱫᱟᱨᱮ ᱨᱮᱧ ᱡᱟᱞᱟᱫ ᱵᱟᱲᱟ ᱟᱠᱟᱱ ᱠᱷᱟᱡ ᱤᱧ ᱜᱷᱟᱣ ᱠᱟᱱᱟ, ᱚᱱᱟ ᱤᱭᱟᱹᱛᱮ ᱡᱟᱫᱟ ᱵᱟᱹᱧ ᱡᱟᱞᱟᱫ ᱞᱮᱱᱟ, ᱛᱤᱱᱟᱹᱜ ᱥᱟᱺᱜᱤᱧ ᱧᱚᱜ ᱠᱷᱚᱡ ᱜᱮ ᱛᱤᱭᱳᱜ ᱮᱱᱟ, ᱚᱱᱟᱜᱤᱧ ᱛᱤᱭᱳᱜ ᱠᱮᱫᱟ᱾ ᱛᱚ ᱢᱩᱪᱟᱹᱫ ᱟᱵᱚᱱ ᱛᱮᱦᱮᱧᱟᱜ ᱵᱷᱤᱰᱤᱭᱳ ᱱᱚᱸᱰᱮ ᱜᱮ᱾ ᱟᱥᱚᱜ ᱟᱹᱧ ᱥᱟᱱᱟᱢ ᱠᱚ ᱵᱷᱤᱰᱤᱭᱳ ᱯᱮ ᱠᱩᱥᱤ ᱠᱟᱣᱫᱟ, ᱛᱚ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧ ᱛᱟᱵᱚᱱᱟ᱾ ᱟᱨ ᱛᱤᱱᱟᱹᱜ ᱜᱟᱡᱟᱲ ᱨᱤᱧ ᱵᱚᱞᱚ ᱟᱠᱟᱱᱟ, ᱞᱟᱦᱟᱧ ᱩᱰᱩᱠ ᱞᱮᱱ ᱜᱮ᱾ ᱩᱰᱩᱠ ᱱᱟᱹᱧ᱾ ᱛᱚ ᱧᱟᱯᱟᱢ ᱵᱚᱱ ᱱᱟᱦᱟᱜ ᱟᱨᱦᱚᱸ ᱫᱟᱨᱟᱭ ᱠᱟᱱ ᱵᱷᱤᱰᱤᱭᱳ ᱨᱮ, ᱡᱟᱦᱟᱸᱴᱟᱜ ᱟᱹᱛᱩ ᱨᱮᱭᱟᱜ ᱵᱚᱱ ᱫᱟᱣᱨᱟᱭᱟ, ᱚᱱᱟ ᱵᱷᱤᱰᱤᱭᱳ ᱨᱮᱵᱚᱱ ᱧᱟᱯᱟᱢᱟ᱾ ᱟᱨ ᱦᱚᱲᱟᱜ ᱢᱩᱥᱠᱤᱞ ᱵᱩᱡᱷᱟᱹᱣ ᱨᱮᱭᱟᱜ ᱦᱚᱸᱵᱚᱱ ᱠᱩᱨᱩᱢᱩᱴᱩᱭᱟ ᱱᱟᱦᱟᱜ ᱮᱴᱟᱜᱟᱜ ᱵᱷᱤᱰᱤᱭᱳ ᱨᱮ᱾ ᱛᱚ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫ ᱮᱫᱟ᱾